ᱟᱵᱚᱨᱮᱱ ᱦᱚᱲ ᱤᱥᱚᱨ ᱵᱟᱵᱟ ᱚᱱᱠᱟᱱᱟᱜ ᱴᱷᱟᱹᱭ ᱨᱮ ᱥᱚᱨᱠᱟᱨᱟᱜ ᱞᱮᱵᱮᱞ ᱨᱮ ᱫᱤᱥᱚᱢ ᱪᱟᱞᱟᱣ ᱞᱟᱹᱜᱤᱫ ᱥᱮ ᱟᱵᱚᱨᱮᱱ ᱦᱚᱲ ᱠᱚ ᱥᱮᱵᱟ ᱠᱚ ᱞᱟᱹᱜᱤᱫ ᱚᱱᱠᱟᱱᱟᱜ ᱡᱟᱭᱜᱟ ᱨᱮ ᱤᱥᱚᱨ ᱵᱟᱵᱟᱭ ᱨᱟᱠᱟᱵ ᱟᱠᱟᱫᱮᱭᱟ ᱟᱨ ᱤᱥᱚᱨ ᱵᱟᱵᱟᱭ ᱵᱮᱵᱚᱦᱟᱨ ᱟᱠᱟᱫᱮᱭᱟ᱾ ᱟᱨ ᱤᱥᱚᱨᱟᱜ ᱠᱟᱹᱢᱤ ᱟᱭᱢᱟ ᱡᱟᱭᱜᱟ ᱨᱮ ᱦᱩᱭᱩᱜ ᱠᱟᱱᱟ᱾ ᱮᱠᱮᱱ ᱥᱚᱨᱠᱟᱨ ᱦᱤᱥᱟᱹᱵ ᱞᱮᱠᱟ ᱛᱮᱫᱚ ᱵᱟᱝ, ᱢᱮᱱᱠᱷᱟᱱ ᱯᱨᱚᱵᱷᱩᱣᱟᱜ ᱠᱟᱹᱢᱤ ᱦᱚᱸ ᱟᱛᱢᱤᱠ ᱱᱟᱠᱷᱟ ᱨᱮᱦᱚᱸ, ᱟᱛᱢᱤᱠ ᱯᱟᱦᱴᱟ ᱨᱮᱦᱚᱸ ᱤᱥᱚᱨᱟᱜ ᱠᱟᱹᱢᱤ ᱱᱩᱭ ᱟᱵᱚᱨᱮᱱ ᱵᱚᱭᱦᱟ ᱦᱚᱛᱮᱛᱮ ᱦᱩᱭ ᱠᱟᱱᱟ᱾ ᱟᱫᱚ ᱤᱥᱚᱨ ᱵᱟᱵᱟ ᱥᱟᱨᱦᱟᱣ ᱦᱩᱭ ᱠᱚᱜ ᱛᱟᱭ ᱢᱟ, ᱛᱮᱦᱮᱧ ᱟᱵᱚ ᱠᱚ ᱦᱤᱨᱤᱫᱤ ᱟᱠᱟᱫ ᱵᱚᱱᱟ, ᱟᱵᱚ ᱛᱩᱞᱩᱡ ᱠᱚ ᱦᱮᱞᱢᱮᱞ ᱫᱟᱲᱮ ᱠᱟᱣᱫᱟ᱾ ᱟᱨ ᱚᱱᱟ ᱫᱚ ᱟᱹᱰᱤ ᱢᱟᱨᱟᱝ ᱨᱟᱹᱥᱠᱟᱹ ᱨᱮᱭᱟᱜ ᱠᱟᱱᱟ᱾ ᱟᱨ ᱱᱤᱭᱟᱹ ᱚᱠᱛᱮ ᱨᱮ ᱟᱨᱦᱚᱸ ᱢᱤᱥᱨᱟ ᱦᱚᱸᱭ ᱦᱮᱡ ᱠᱟᱱᱟ, ᱯᱩᱨᱟᱹ ᱯᱚᱨᱤᱵᱟᱨ ᱠᱚ ᱦᱮᱡ ᱠᱟᱱᱟ, ᱩᱱᱤ ᱵᱚᱱ ᱟᱛᱟᱝ ᱫᱟᱨᱟᱢ ᱩᱛᱟᱹᱨ ᱮᱭᱟ ᱜᱟᱢᱪᱷᱟ ᱥᱮᱫ ᱛᱮ, ᱟᱨ ᱟᱹᱰᱤ ᱡᱳᱨᱫᱟᱨ ᱛᱤ ᱛᱷᱟᱭᱚ ᱛᱮ ᱩᱱᱤ ᱦᱚᱸᱵᱚᱱ ᱟᱛᱟᱝ ᱫᱟᱨᱟᱢ᱾ ᱟᱭᱢᱟ ᱥᱟᱨᱦᱟᱣ᱾ ᱟᱨ ᱟᱨ ᱱᱩᱭ ᱢᱤᱥᱨᱟ ᱜᱮ ᱢᱤᱫᱴᱮᱱ ᱜᱮ ᱚᱱᱟ ᱦᱟᱱᱟᱴᱟᱜ ᱱᱟᱦᱟᱜ ᱱᱤᱛᱚᱜ ᱚᱲᱟᱜ ᱵᱚᱱ ᱵᱮᱱᱟᱣ ᱞᱟᱹᱜᱤᱫᱚᱜ ᱠᱟᱱ, ᱥᱟᱯᱲᱟᱣ ᱟᱠᱟᱱ ᱥᱮ ᱢᱤᱫᱴᱮᱱ ᱠᱷᱩᱱᱴᱤ ᱵᱚᱱ ᱵᱤᱫ ᱟᱠᱟᱫ, ᱟᱨ ᱨᱩᱜᱤ ᱠᱚ ᱫᱚᱦᱚ ᱠᱚ ᱞᱟᱹᱜᱤᱫ ᱢᱤᱫᱴᱮᱱ ᱚᱲᱟᱜ ᱟᱵᱚ ᱵᱚᱱ ᱵᱮᱱᱟᱣ ᱮᱫᱟ᱾ ᱟᱨ ᱱᱩᱭ ᱜᱮ ᱚᱱᱟ ᱞᱟᱹᱜᱤᱫ ᱜᱚᱲᱚ ᱮᱢ ᱟᱠᱟᱱᱟ, ᱡᱮᱢᱚᱱ ᱨᱩᱜᱤ ᱠᱚ ᱟᱵᱚ ᱵᱚᱱ ᱫᱚᱦᱚ ᱫᱟᱲᱮᱭᱟᱠᱚ᱾ ᱟᱨ ᱚᱱᱟ ᱞᱟᱹᱜᱤᱫ ᱯᱨᱚᱵᱷᱩᱭ ᱜᱟᱞᱢᱟᱨᱟᱣ ᱠᱮᱫᱮᱭᱟ, ᱥᱟᱯᱲᱟᱣ ᱠᱮᱫᱮᱭᱟᱭ, ᱟᱹᱰᱤ ᱠᱷᱩᱞᱟᱹᱣ ᱢᱚᱱᱛᱮ, ᱟᱹᱰᱤ ᱨᱟᱹᱥᱠᱟᱹ ᱥᱟᱞᱟᱜ ᱚᱱᱟᱭ ᱮᱢ ᱮᱱᱟ᱾ ᱟᱫᱚ ᱫᱮᱞᱟ ᱚᱱᱟ ᱧᱩᱛᱩᱢ ᱛᱮᱦᱚᱸ ᱟᱡ ᱫᱮᱞᱟ ᱚᱱᱟ ᱡᱤᱵᱚᱱ ᱛᱷᱟᱭᱚ ᱛᱮ ᱚᱱᱛᱮ ᱱᱚᱣᱟ ᱥᱚᱢᱚᱭ ᱮᱢᱟᱭ ᱠᱟᱱᱟ, ᱤᱥᱚᱨ ᱠᱟᱛᱷᱟ ᱥᱮᱫ ᱛᱮ ᱟᱵᱚ ᱩᱥᱠᱩᱨ ᱠᱚ᱾ Hallelujah. Praise the Lord. ᱟᱹᱰᱤ ᱨᱟᱹᱥᱠᱟᱹ ᱥᱮᱞᱮᱫ ᱛᱮ ᱟᱵᱚᱨᱮᱱ ᱡᱤᱣᱮᱫ ᱤᱥᱚᱨ ᱵᱟᱵᱟ ᱥᱟᱨᱦᱟᱣ ᱡᱚᱦᱟᱨ ᱤᱧ ᱮᱢᱟᱭ ᱠᱟᱱᱟ ᱡᱮ ᱛᱮᱦᱮᱧ ᱟᱞᱮ ᱜᱷᱟᱨᱚᱸᱡᱽ ᱥᱩᱫᱷᱟᱹᱨ ᱨᱮ ᱟᱞᱮ ᱫᱷᱚᱨᱚᱢ ᱡᱩᱨᱤ, ᱟᱹᱞᱤᱧ ᱨᱮᱱ ᱵᱟᱱᱟᱨ ᱜᱤᱫᱽᱨᱟᱹ ᱟᱨ ᱟᱞᱮ ᱜᱷᱟᱨᱚᱸᱡᱽ ᱨᱮᱠᱚ ᱛᱟᱦᱮᱱ ᱠᱟᱱ ᱡᱚᱛᱚ ᱠᱚᱜᱮ ᱛᱮᱦᱮᱧ ᱱᱚᱣᱟ ᱢᱟᱸᱰᱮᱨ ᱨᱮ ᱟᱯᱮ ᱥᱟᱶᱛᱮ ᱦᱮᱞ ᱢᱤᱞᱟᱹᱣ ᱞᱟᱹᱜᱤᱫ ᱢᱤᱫᱴᱮᱱ ᱟᱹᱜ ᱞᱮ ᱧᱟᱢ ᱠᱮᱫᱟ᱾ ᱤᱥᱚᱨ ᱵᱟᱵᱟ ᱥᱟᱨᱦᱟᱣ ᱞᱟᱹᱜᱤᱫ, ᱢᱚᱬᱮ ᱞᱟᱹᱜᱤᱫ, ᱢᱤᱫᱴᱮᱱ ᱫᱮᱵᱟ ᱥᱮᱵᱟᱭ ᱞᱟᱹᱜᱤᱫ ᱢᱤᱫᱴᱮᱱ ᱟᱹᱜ ᱞᱮ ᱧᱟᱢ ᱠᱮᱫᱟ᱾ ᱟᱨ ᱛᱮᱦᱮᱧ ᱟᱹᱰᱤ ᱨᱟᱹᱥᱠᱟᱹᱧ ᱵᱩᱡᱷᱟᱹᱣ ᱮᱫᱟ ᱡᱮ ᱤᱧ ᱞᱟᱹᱜᱤᱫ ᱫᱚ ᱯᱟᱹᱦᱤᱞ ᱫᱷᱟᱣ ᱠᱟᱱᱟ᱾ ᱦᱟᱞᱮᱞᱩᱭᱟ᱾ ᱟᱨ ᱪᱮᱫ ᱞᱮᱠᱟᱛᱮᱧ ᱦᱮᱡ ᱮᱱᱟ, ᱚᱠᱟ ᱞᱮᱠᱟᱛᱮ ᱯᱨᱚᱵᱷᱩ ᱤᱥᱚᱨ ᱱᱚᱰᱮ ᱥᱮᱴᱮᱨ ᱠᱮᱫ ᱞᱮᱭᱟ, ᱚᱱᱟ ᱨᱮᱭᱟᱜ ᱜᱟᱦᱟ ᱦᱚᱸ ᱢᱩᱪᱟᱹᱫ ᱨᱮᱧ ᱞᱟᱹᱭ ᱛᱟᱵᱚᱱᱟ᱾ ᱦᱟᱞᱮᱞᱩᱭᱟ᱾ ᱟᱹᱰᱤ ᱫᱤᱱ ᱠᱷᱚᱱ ᱜᱮ ᱠᱩᱨᱩᱢᱩᱴᱩᱭᱮᱫ ᱠᱟᱱ ᱛᱟᱦᱮᱸ ᱠᱟᱱᱟ ᱤᱧ ᱫᱚ᱾ ᱟᱨ ᱤᱧ ᱨᱮᱱ ᱫᱷᱚᱨᱚᱢ ᱡᱩᱨᱤ ᱛᱤᱧ, ᱩᱱᱤ ᱫᱚᱭ ᱦᱮᱡ ᱵᱟᱲᱟᱣᱟ ᱱᱚᱣᱟ ᱥᱮᱱᱴᱟᱨ, ᱟᱨ ᱮᱴᱟᱜ ᱫᱤᱱ ᱠᱚᱨᱮ ᱦᱚᱸᱭ ᱦᱮᱡ ᱵᱟᱲᱟᱣᱟ᱾ ᱢᱮᱱᱠᱷᱟᱱ ᱤᱧ ᱫᱚ ᱟᱹᱰᱤ ᱫᱤᱱ ᱠᱷᱚᱱᱤᱧ ᱠᱩᱨᱩᱢᱩᱴᱩᱭᱟ ᱥᱮᱧ ᱪᱟᱞᱟᱜ ᱤᱧ ᱢᱮᱱᱟ, ᱢᱮᱱᱠᱷᱟᱱ ᱵᱟᱹᱧ ᱥᱮᱴᱮᱨ ᱫᱟᱲᱮ ᱟᱠᱟᱫ ᱛᱟᱦᱮᱸ ᱠᱟᱱᱟ᱾ ᱢᱮᱱᱠᱷᱟᱱ ᱛᱮᱦᱮᱧ ᱫᱚᱧ ᱥᱮᱴᱮᱨ ᱫᱟᱲᱮᱭᱟᱫᱟ᱾ ᱦᱟᱞᱮᱞᱩᱭᱟ᱾ ᱟᱹᱰᱤ ᱨᱟᱹᱥᱠᱟᱹᱧ ᱵᱩᱡᱷᱟᱹᱣ ᱮᱫᱟ ᱛᱮᱦᱮᱧ ᱱᱚᱰᱮ ᱥᱮᱴᱮᱨ ᱠᱟᱛᱮ᱾ ᱟᱨ ᱮᱱᱛᱮ ᱱᱚᱰᱮᱧ ᱧᱮᱞ ᱠᱮᱫᱟ ᱥᱟᱹᱨᱤᱜᱮ ᱟᱵᱚᱨᱮᱱ ᱤᱧ ᱛᱤᱱᱟᱹᱜ ᱥᱮᱴᱮᱨ ᱮᱱᱟ ᱭᱩᱛᱷᱥ ᱠᱚ ᱚᱞᱨᱮᱰᱤ ᱯᱨᱮᱭᱟᱨ ᱨᱮᱠᱚ ᱛᱟᱦᱮᱸ ᱠᱟᱱᱟ, ᱥᱮ ᱵᱟᱝ? ᱚᱞᱨᱮᱰᱤ ᱱᱚᱣᱟ ᱢᱤᱫᱴᱮᱱ ᱢᱟᱦᱚᱞ ᱠᱚ ᱵᱮᱱᱟᱣᱮᱫ ᱠᱟᱱ ᱛᱟᱦᱮᱸ ᱠᱟᱱᱟ, ᱢᱤᱫᱴᱮᱱ ᱠᱚ ᱥᱟᱯᱲᱟᱣ ᱠᱟᱱ ᱛᱟᱦᱮᱸ ᱠᱟᱱᱟ᱾ ᱟᱵᱚ ᱡᱚᱛᱚ ᱦᱚᱲ ᱛᱤᱱᱟᱹᱜ ᱱᱚᱰᱮ ᱵᱚᱱ ᱦᱮᱞ ᱢᱮᱞᱚᱜ, ᱡᱮᱢᱚᱱ ᱤᱥᱚᱨ ᱵᱟᱵᱟᱣᱟᱜ ᱭᱤᱥᱩ ᱢᱟᱹᱥᱤᱭᱟᱜ ᱥᱚᱱᱚᱛ ᱨᱮᱭᱟᱜ ᱩᱯᱚᱥᱛᱷᱤᱛᱤ ᱡᱮᱢᱚᱱ ᱵᱚᱱ ᱧᱟᱢ᱾ ᱦᱟᱞᱮᱞᱩᱭᱟ᱾ ᱟᱵᱚ ᱭᱩᱛᱷᱥ ᱠᱚ ᱞᱟᱹᱜᱤᱫ ᱛᱮ ᱨᱟᱸᱜᱟᱣ ᱛᱮᱵᱚᱱ ᱛᱷᱟᱭᱚᱭᱟ᱾ ᱟᱹᱰᱤ ᱟᱹᱰᱤ ᱨᱟᱹᱥᱠᱟᱹᱧ ᱵᱩᱡᱷᱟᱹᱣ ᱠᱮᱫᱟ ᱤᱧ ᱥᱮᱱ ᱠᱷᱚᱱ᱾ ᱟᱹᱰᱤ ᱨᱟᱹᱥᱠᱟᱹ, ᱥᱟᱹᱨᱤᱜᱮ ᱚᱱᱟ ᱜᱨᱟᱣᱩᱱᱰ ᱠᱚ ᱯᱨᱤᱯᱮᱭᱟᱨᱮᱫ ᱠᱟᱱ ᱛᱟᱵᱚᱱᱟ, ᱥᱮ ᱵᱟᱝ? ᱚᱱᱟ ᱜᱨᱟᱣᱩᱱᱰ, ᱦᱟᱥᱟ ᱚᱠᱟᱴᱟᱜ ᱫᱚ ᱢᱟᱱᱮ ᱵᱚᱱ ᱢᱮᱛᱟᱣᱟᱜ ᱠᱟᱱ ᱥᱤ ᱡᱟᱹᱨᱩᱲ, ᱥᱟᱯᱷᱟ ᱠᱟᱛᱮ ᱥᱤ ᱡᱟᱹᱨᱩᱲ, ᱡᱮᱢᱚᱱ ᱱᱚᱰᱮ ᱵᱚᱱ ᱟᱯᱷᱚᱨ ᱫᱟᱲᱮᱭᱟᱜ, ᱥᱮ ᱵᱟᱝ? ᱛᱚ ᱚᱱᱟ ᱠᱚ ᱛᱮᱦᱮᱧ ᱩᱱᱠᱩ ᱠᱚ ᱠᱟᱹᱢᱤᱭᱮᱫ ᱠᱟᱱᱟ᱾ ᱟᱹᱰᱤ ᱨᱟᱹᱥᱠᱟᱹ ᱱᱚᱣᱟ ᱢᱤᱫᱴᱮᱱ ᱤᱥᱚᱨ ᱨᱮᱱ ᱜᱚᱛᱮ ᱛᱤᱨᱮ ᱧᱟᱯᱟᱢ ᱠᱮᱫᱮᱭᱟ, ᱦᱮᱡ ᱠᱟᱛᱮ ᱞᱟᱹᱭ ᱟᱹᱫᱤᱧᱟ, ᱱᱚᱣᱟ ᱭᱩᱛᱷ ᱠᱚᱠᱚ ᱮᱦᱚᱵ ᱠᱟᱱᱟ, ᱯᱨᱮᱭᱟᱨ ᱠᱚ ᱥᱟᱶᱛᱮ ᱠᱚ ᱮᱵᱷᱮᱱ ᱠᱟᱱᱟ᱾ ᱟᱫᱚ ᱥᱟᱹᱨᱤᱜᱮᱧ ᱦᱩᱫᱤᱥ ᱛᱤᱭᱳᱜ ᱠᱮᱫᱟ ᱡᱮ ᱥᱟᱹᱨᱤᱜᱮ ᱛᱤᱱᱟᱹᱜ ᱡᱟᱹᱨᱩᱲᱟᱜ ᱠᱟᱱᱟ ᱢᱮᱱᱛᱮ ᱱᱚᱣᱟ᱾ ᱟᱭᱢᱟ ᱢᱟᱱᱰᱮᱨ ᱨᱮ ᱱᱚᱣᱟ ᱯᱨᱮᱠᱴᱤᱥ ᱵᱟᱹᱱᱩᱜᱼᱟ, ᱟᱭᱢᱟ ᱢᱟᱱᱰᱮᱨ ᱨᱮ ᱱᱚᱝᱠᱟᱱᱟᱜ ᱢᱟᱦᱚᱞ ᱵᱟᱹᱱᱩᱜᱼᱟ᱾ ᱢᱮᱱᱠᱷᱟᱱ ᱟᱹᱰᱤ ᱜᱚᱨᱚᱵᱽ ᱟᱨ ᱨᱟᱹᱥᱠᱟᱹ ᱨᱮᱭᱟᱜ ᱠᱟᱛᱷᱟ ᱡᱮ ᱱᱚᱣᱟ ᱢᱟᱱᱰᱮᱨ ᱥᱟᱹᱨᱤᱜᱮ ᱥᱚᱱᱚᱛ ᱡᱤᱣᱤ ᱨᱮᱭᱟᱜ ᱟᱹᱭᱩᱨ ᱨᱮ ᱱᱚᱣᱟ ᱪᱟᱞᱟᱣ ᱵᱟᱲᱟᱜ ᱠᱟᱱᱟ᱾ ᱦᱟᱞᱮᱞᱩᱭᱟ, ᱯᱨᱮᱡ ᱫᱟ ᱞᱚᱨᱰ᱾ ᱟᱨ ᱚᱱᱟ ᱠᱟᱨᱚᱱ ᱛᱮᱜᱮ ᱩᱱᱟᱹᱜ ᱢᱚᱡᱽ ᱢᱤᱫᱴᱮᱱ ᱢᱟᱦᱚᱞ ᱟᱨ ᱩᱱᱟᱹᱜ ᱢᱚᱡᱽ ᱢᱤᱫᱴᱮᱱ ᱟᱯᱮ ᱥᱤᱥᱴᱮᱢ ᱠᱟᱫᱟ ᱥᱮ ᱢᱤᱫᱴᱮᱱ ᱥᱚᱱᱚᱛ ᱡᱤᱣᱤ ᱨᱮᱭᱟᱜ ᱟᱹᱭᱩᱨ ᱨᱮ ᱛᱮᱦᱮᱧ ᱱᱚᱣᱟ ᱢᱟᱱᱰᱮᱨ ᱞᱟᱦᱟ ᱪᱟᱞᱟᱜ ᱠᱟᱱᱟ᱾ ᱟᱨ ᱟᱹᱰᱤ ᱨᱟᱹᱥᱠᱟᱹᱧ ᱵᱩᱡᱷᱟᱹᱣ ᱠᱮᱫᱟ ᱡᱮ ᱱᱚᱰᱮ ᱧᱮᱞ ᱠᱮᱫ ᱠᱚᱣᱟᱹᱧ ᱡᱮ ᱠᱟᱹᱴᱤᱡ ᱜᱤᱫᱽᱨᱟᱹ ᱠᱷᱚᱱ ᱮᱦᱚᱵ ᱠᱟᱛᱮ ᱛᱮᱦᱮᱧ ᱤᱥᱚᱨᱟᱜ ᱠᱟᱛᱷᱟ ᱨᱮᱠᱚ ᱞᱟᱦᱟᱜ ᱠᱟᱱ ᱛᱟᱵᱚᱱᱟ᱾ ᱦᱟᱞᱮᱞᱩᱭᱟ᱾ ᱱᱚᱣᱟ ᱠᱷᱚᱱ ᱨᱟᱹᱥᱠᱟᱹ ᱫᱚ ᱡᱟᱦᱟᱱᱟᱜ ᱫᱚ ᱵᱟᱹᱱᱩᱜᱼᱟ᱾ ᱛᱮᱦᱮᱧ ᱟᱭᱢᱟ ᱜᱚᱜᱚ ᱵᱟᱵᱟ ᱠᱚ ᱨᱟᱜ ᱮᱫ ᱛᱟᱵᱚᱱᱟ ᱞᱟᱹᱴᱩ ᱠᱟᱛᱮ, ᱜᱤᱫᱽᱨᱟᱹ ᱠᱟᱛᱷᱟ ᱵᱟᱠᱚ ᱟᱸᱡᱚᱢ ᱮᱫᱟ, ᱥᱮ ᱵᱟᱝ? ᱜᱤᱫᱽᱨᱟᱹ ᱠᱚ ᱫᱩᱠ ᱦᱚᱪᱚᱭᱮᱫᱤᱧ ᱠᱟᱱᱟ, ᱥᱮ ᱵᱟᱝ? ᱜᱤᱫᱽᱨᱟᱹ ᱢᱟᱱᱮ ᱮᱴᱟᱜ ᱰᱟᱦᱟᱨ ᱛᱮᱠᱚ ᱪᱟᱞᱟᱜ ᱠᱟᱱᱟ, ᱵᱟᱹᱲᱤᱡ ᱦᱚᱨ ᱛᱮᱠᱚ ᱪᱟᱞᱟᱜ ᱠᱟᱱᱟ᱾ ᱪᱮᱫᱟᱜ? ᱮᱱᱛᱮᱫ ᱠᱟᱹᱴᱤᱡ ᱠᱷᱚᱱ ᱩᱱᱠᱩ ᱤᱥᱚᱨᱟᱜ ᱠᱟᱛᱷᱟ ᱨᱮ ᱵᱟᱠᱚ ᱞᱟᱦᱟ ᱞᱮᱫ ᱠᱚᱣᱟ᱾ ᱢᱮᱱᱠᱷᱟᱱ ᱱᱚᱰᱮ ᱛᱤᱱᱟᱹᱜ ᱨᱟᱹᱥᱠᱟᱹ ᱡᱮ ᱱᱚᱣᱟ ᱢᱟᱱᱰᱮᱨ ᱨᱮ, ᱱᱚᱣᱟ ᱢᱤᱱᱤᱥᱴᱨᱤ ᱨᱮ, ᱱᱚᱣᱟ ᱢᱟᱱᱰᱮᱨ ᱨᱮ ᱛᱮᱦᱮᱧ ᱱᱚᱰᱮ ᱢᱤᱫᱴᱮᱱ ᱡᱤᱣᱮᱫ ᱩᱫᱟᱦᱚᱨᱚᱱ, ᱜᱤᱫᱽᱨᱟᱹ ᱠᱚ ᱤᱥᱚᱨᱟᱜ ᱠᱟᱛᱷᱟ ᱨᱮ ᱠᱚ ᱦᱟᱨᱟ ᱵᱩᱨᱩᱜ ᱠᱟᱱᱟ, ᱤᱥᱚᱨᱟᱜ ᱵᱚᱛᱚᱨ ᱨᱮᱠᱚ ᱦᱟᱨᱟ ᱵᱩᱨᱩᱜ ᱠᱟᱱᱟ, ᱤᱥᱚᱨᱟᱜ ᱜᱮᱭᱟᱱ ᱱᱚᱞᱮᱡᱽ ᱨᱮᱠᱚ ᱦᱟᱨᱟ ᱵᱩᱨᱩᱜ ᱠᱟᱱᱟ᱾ ᱟᱨ ᱛᱮᱦᱮᱧ ᱩᱱᱠᱩ ᱜᱤᱫᱽᱨᱟᱹ ᱛᱤᱱ ᱨᱮᱠᱚ ᱞᱟᱹᱴᱩᱜᱼᱟ, ᱥᱚᱥᱛᱚᱨ ᱠᱟᱛᱷᱟᱭ ᱞᱟᱹᱭ ᱪᱮᱫ ᱵᱚᱱ ᱠᱟᱱᱟ ᱡᱮ ᱠᱟᱹᱴᱤᱡ ᱨᱮ ᱚᱠᱟᱴᱟᱜ ᱩᱱᱤᱭᱟᱜ ᱢᱟᱭᱤᱱᱰ ᱨᱮ, ᱩᱱᱤᱭᱟᱜ ᱦᱩᱫᱤᱥ ᱨᱮ ᱵᱚᱞᱚᱣᱟᱭ, ᱥᱮ ᱵᱟᱝ, ᱚᱱᱟ ᱫᱚ ᱦᱟᱲᱟᱢ ᱵᱤᱫᱟᱹᱞ ᱫᱷᱟᱹᱵᱤᱡ ᱚᱱᱟ ᱫᱚ ᱛᱟᱦᱮᱱ ᱛᱟᱭᱟ, ᱥᱮ ᱵᱟᱝ? ᱞᱟᱹᱴᱩ ᱠᱟᱛᱮ ᱚᱱᱟᱢ ᱪᱮᱫᱟᱭ, ᱚᱱᱟ ᱫᱚ ᱜᱮᱨᱮᱱᱴᱤ ᱪᱷᱟᱲᱟ ᱜᱮᱭᱟ᱾ ᱢᱮᱱᱠᱷᱟᱱ ᱠᱟᱹᱴᱤᱡ ᱠᱷᱚᱱ ᱚᱠᱟᱴᱟᱜ ᱮᱢ ᱪᱮᱫᱟᱭ, ᱚᱱᱟ ᱫᱚ ᱮᱠᱫᱚᱢ ᱜᱮᱨᱮᱱᱴᱤ ᱜᱮᱭᱟ ᱦᱟᱲᱟᱢ ᱵᱤᱫᱟᱹᱞ ᱫᱷᱟᱹᱵᱤᱡ᱾ ᱦᱟᱞᱮᱞᱩᱭᱟ᱾ ᱱᱩᱠᱩ ᱡᱚᱛᱚ ᱜᱤᱫᱽᱨᱟᱹ ᱯᱷᱚᱨᱟᱱ ᱜᱤᱫᱽᱨᱟᱹ ᱠᱚ ᱠᱟᱱᱟ ᱠᱚ᱾ ᱦᱟᱞᱮᱞᱩᱭᱟ᱾ Praise the Lord. ᱟᱨ ᱥᱟᱹᱨᱤᱜᱮ ᱟᱵᱚ ᱞᱟᱹᱜᱤᱫ ᱢᱤᱫᱴᱮᱱ ᱥᱟᱹᱨᱤ ᱨᱟᱹᱥᱠᱟᱹ ᱠᱚ ᱦᱩᱭᱩᱜᱼᱟ, ᱜᱷᱟᱨᱚᱸᱡᱽ ᱞᱟᱹᱜᱤᱫ, ᱟᱵᱚ ᱜᱚᱜᱚ ᱵᱟᱵᱟ ᱠᱚ ᱞᱟᱹᱜᱤᱫ ᱟᱹᱰᱤ ᱢᱟᱨᱟᱝ ᱨᱟᱹᱥᱠᱟᱹ ᱠᱚ ᱦᱩᱭᱩᱜᱼᱟ, ᱟᱹᱰᱤ ᱢᱟᱨᱟᱝ ᱵᱷᱚᱨᱠᱟᱱ ᱠᱚ ᱦᱩᱭᱩᱜ ᱞᱟᱹᱜᱤᱫᱚᱜ ᱠᱟᱱᱟ ᱱᱩᱠᱩ ᱜᱤᱫᱽᱨᱟᱹ᱾ ᱦᱟᱞᱮᱞᱩᱭᱟ᱾ ᱟᱨ ᱛᱮᱦᱮᱧ ᱚᱱᱟ ᱢᱟᱦᱚᱞ ᱧᱮᱞ ᱠᱟᱛᱮ ᱟᱹᱰᱤ ᱨᱟᱹᱥᱠᱟᱹᱧ ᱵᱩᱡᱷᱟᱹᱣ ᱠᱮᱫᱟ ᱡᱮ ᱜᱤᱫᱽᱨᱟᱹ ᱠᱷᱚᱱ ᱮᱦᱚᱵ ᱠᱟᱛᱮ ᱟᱵᱚᱨᱮᱱ ᱭᱩᱛᱷ ᱫᱷᱟᱹᱵᱤᱡ ᱤᱥᱚᱨᱟᱜ ᱠᱟᱛᱷᱟ ᱨᱮ ᱚᱠᱟᱴᱟᱜ ᱠᱚ ᱦᱟᱨᱟ ᱵᱩᱨᱩᱜ ᱠᱟᱱ ᱛᱟᱵᱚᱱ, ᱟᱹᱰᱤ ᱢᱚᱡᱽ ᱟᱨ ᱟᱹᱰᱤ ᱨᱟᱹᱥᱠᱟᱹ ᱛᱮᱦᱮᱧ ᱱᱚᱰᱮ ᱤᱧ ᱦᱚᱧ ᱵᱩᱡᱷᱟᱹᱣ ᱠᱮᱫᱟ᱾ ᱟᱫᱚ ᱛᱮᱦᱮᱧ ᱟᱹᱛᱤᱧ ᱧᱟᱢ ᱠᱮᱫ ᱟᱵᱚᱨᱮᱱ ᱤᱥᱚᱨ ᱨᱮᱱ ᱜᱩᱛᱤ, ᱟᱹᱰᱤ ᱥᱟᱨᱦᱟᱣ ᱡᱚᱦᱟᱨᱤᱧ ᱮᱢᱟᱭ ᱠᱟᱱᱟ᱾ ᱟᱯᱮ ᱠᱚ ᱥᱟᱶᱛᱮ ᱢᱤᱫ ᱵᱟᱨ ᱤᱥᱚᱨᱟᱜ ᱠᱟᱛᱷᱟ ᱨᱚᱲ ᱞᱟᱹᱜᱤᱫ᱾ ᱟᱫᱚ ᱫᱮᱞᱟ ᱱᱤᱭᱟᱹ ᱚᱠᱛᱮ ᱨᱮ ᱢᱤᱫ ᱜᱷᱟᱹᱲᱤ ᱢᱮᱫ ᱵᱚᱱ ᱡᱟᱹᱯᱤᱫᱟ᱾ ᱦᱟᱞᱮᱞᱩᱭᱟ᱾ ᱥᱟᱨᱦᱟᱣ ᱮᱢ ᱠᱟᱱᱟᱞᱮ ᱡᱤᱣᱮᱫ ᱤᱥᱚᱨ ᱵᱟᱵᱟ, ᱱᱚᱣᱟ ᱢᱚᱡᱽ ᱚᱠᱛᱮ, ᱢᱚᱡᱽ ᱥᱚᱢᱚᱭ ᱧᱩᱛᱩᱢ ᱛᱮ᱾ ᱱᱚᱣᱟ ᱟᱢᱟᱜ ᱱᱤᱨᱤᱠᱟᱜ ᱢᱤᱫᱴᱮᱱ ᱚᱠᱛᱮ ᱟᱨ ᱥᱚᱢᱚᱭ ᱠᱟᱱᱟ ᱵᱟᱵᱟ᱾ ᱟᱢᱟᱜ ᱥᱟᱱᱟ ᱞᱮᱠᱟ ᱛᱮᱜᱮ ᱛᱮᱦᱮᱧ ᱟᱞᱮ ᱢᱤᱢᱤᱫ ᱠᱚ ᱱᱚᱰᱮ ᱞᱮ ᱡᱟᱨᱣᱟ ᱧᱟᱯᱟᱢ ᱠᱟᱱᱟ ᱵᱟᱵᱟ, ᱟᱨ ᱱᱚᱣᱟ ᱦᱮᱞᱢᱮᱞ ᱞᱮ ᱥᱮᱞᱮᱫ ᱫᱟᱲᱮ ᱠᱟᱣᱫᱟ᱾ ᱟᱢᱟᱜ ᱫᱟᱭᱟ ᱫᱩᱞᱟᱹᱲ, ᱟᱢᱟᱜ ᱱᱤᱨᱤᱠ ᱟᱠᱟᱫ ᱵᱟᱝ ᱛᱟᱦᱮᱱ ᱠᱷᱟᱱ, ᱟᱢᱟᱜ ᱯᱞᱟᱱ, ᱟᱢᱟᱜ ᱯᱚᱨᱤᱠᱚᱞᱯᱚᱱᱟ ᱵᱟᱝ ᱛᱟᱦᱮᱱ ᱠᱷᱟᱱ, ᱥᱟᱹᱨᱤᱜᱮ ᱯᱨᱚᱵᱷᱩ ᱱᱚᱰᱮ ᱫᱚ ᱦᱚᱭᱛᱳ ᱵᱟᱞᱮ ᱧᱟᱯᱟᱢ ᱫᱟᱲᱮ ᱠᱚᱜᱼᱟ᱾ ᱢᱮᱱᱠᱷᱟᱱ ᱱᱚᱣᱟ ᱨᱮ ᱟᱢᱟᱜ ᱫᱟᱭᱟ ᱫᱩᱞᱟᱹᱲ, ᱯᱞᱟᱱ, ᱯᱚᱨᱤᱠᱚᱞᱯᱚᱱᱟ ᱢᱮᱱᱟᱜᱼᱟ᱾ ᱟᱨ ᱚᱱᱟ ᱧᱩᱛᱩᱢ ᱛᱮ ᱟᱢ ᱞᱮ ᱥᱟᱨᱦᱟᱣᱮᱫ ᱢᱮ ᱠᱟᱱᱟ᱾ ᱱᱚᱣᱟ ᱚᱠᱛᱮ ᱟᱢᱟᱜ ᱛᱤ ᱨᱮᱞᱮ ᱪᱩᱢᱟᱹᱭᱮᱫ ᱠᱟᱱᱟ᱾ ᱟᱢ ᱨᱮ ᱥᱱᱚᱯ ᱡᱩᱫᱤ ᱩᱯᱚᱥᱛᱷᱤᱛᱤ ᱞᱮ ᱠᱟᱢᱚᱱᱟᱭᱮᱫ ᱠᱟᱱᱟ, ᱞᱮ ᱠᱷᱚᱡᱚᱜ ᱠᱟᱱᱟ, ᱞᱮ ᱯᱟᱹᱛᱭᱟᱹᱜ ᱠᱟᱱᱟ ᱡᱮ ᱩᱱᱤᱭᱟᱜ ᱩᱯᱚᱥᱛᱷᱤᱛᱤ ᱱᱚᱰᱮ ᱢᱮᱱᱟᱜᱼᱟ᱾ ᱱᱤᱭᱟᱹ ᱚᱠᱛᱮ ᱨᱮ ᱟᱢᱟᱜ ᱠᱟᱛᱷᱟ ᱞᱮ ᱜᱟᱯᱟᱞ ᱢᱟᱨᱟᱣ ᱨᱮ, ᱮ ᱯᱨᱚᱵᱷᱩ, ᱢᱟᱱᱣᱟ ᱞᱮᱠᱟ ᱛᱮᱫᱚ ᱵᱟᱝ, ᱵᱤᱥᱠᱚᱯ ᱟᱢ ᱜᱮ ᱯᱨᱚᱵᱷᱩ, ᱟᱢ ᱫᱚ ᱥᱱᱚᱫ ᱡᱤᱭᱚᱱ ᱨᱮᱭᱟᱜ ᱟᱹᱭᱩᱨ ᱨᱮ ᱡᱮᱢᱚᱱ ᱟᱞᱮ ᱢᱤᱢᱤᱫ ᱠᱚ ᱛᱩᱞᱩᱡ ᱮᱢ ᱜᱟᱯᱟᱞ ᱢᱟᱨᱟᱣ ᱯᱨᱚᱵᱷᱩ ᱤᱥᱥᱚᱨ᱾ ᱚᱱᱟ ᱞᱟᱹᱜᱤᱫ ᱛᱮ ᱱᱚᱣᱟ ᱚᱠᱛᱮ ᱟᱢᱟᱜ ᱛᱤ ᱨᱮᱞᱮ ᱡᱤᱢᱟᱹᱭᱮᱫᱟ, ᱟᱞᱮ ᱥᱟᱱᱟᱢ ᱠᱚ ᱟᱢᱟᱜ ᱛᱤ ᱨᱮᱞᱮ ᱡᱤᱢᱟᱹᱭᱮᱫᱟ᱾ ᱟᱞᱮ ᱢᱤᱢᱤᱫ ᱠᱚ ᱟᱢᱟᱜ ᱠᱟᱛᱷᱟ ᱥᱮᱱ ᱠᱟᱛᱮ ᱫᱤᱞ ᱫᱟᱲᱮ, ᱵᱷᱚᱨᱥᱟ, ᱨᱟᱹᱥᱠᱟᱹ, ᱥᱩᱞᱩᱠ ᱞᱮ ᱧᱟᱢᱟ ᱟᱨ ᱟᱹᱰᱤ ᱟᱭᱢᱟ ᱵᱚᱨᱫᱟᱱ ᱞᱮ ᱧᱟᱢᱟ ᱟᱨ ᱚᱱᱟ ᱵᱚᱨᱫᱟᱱ ᱧᱮᱞ ᱛᱮᱜᱮ ᱞᱮ ᱨᱩᱣᱟᱹᱲᱚᱜᱼᱟ᱾ ᱦᱟᱞᱮᱞᱩᱭᱟ᱾ ᱟᱭᱢᱟ ᱥᱟᱨᱦᱟᱣ ᱵᱟᱵᱟ, ᱮᱱᱛᱮ ᱞᱮ ᱯᱟᱹᱛᱭᱟᱹᱜ ᱠᱟᱱᱟ ᱡᱮ ᱟᱢ ᱫᱚ ᱟᱞᱮᱭᱟᱜ ᱠᱚᱭ ᱡᱚᱝ ᱮᱢ ᱟᱸᱡᱚᱢ ᱠᱮᱫᱟ᱾ ᱠᱚᱭ ᱠᱮᱫᱟᱞᱮ ᱟᱢᱨᱮᱱ ᱦᱚᱯᱚᱱ ᱟᱨ ᱨᱮᱱ ᱵᱟᱵᱟᱧᱪᱚᱭ ᱯᱨᱚᱵᱷᱩ ᱡᱤᱥᱩ ᱢᱟᱥᱤᱭᱟᱜ ᱢᱟᱨᱟᱝ ᱫᱟᱭᱟ ᱟᱨ ᱫᱩᱞᱟᱹᱲ ᱧᱩᱛᱩᱢ᱾ ᱟᱢᱮᱱ᱾ ᱦᱟᱞᱮᱞᱩᱭᱟ᱾ ᱴᱷᱤᱠ ᱜᱮᱭᱟ, ᱟᱵᱚ ᱵᱟᱭᱵᱮᱞ ᱯᱩᱛᱷᱤ ᱵᱚᱱ ᱡᱷᱤᱡᱟ, ᱜᱟᱞᱟᱛᱤ ᱪᱤᱴᱷᱤ ᱵᱚᱱ ᱠᱷᱩᱞᱟᱹᱭᱟ᱾ हम निकालेंगे गलातियों का पत्री। ᱚᱱᱟ ᱨᱮᱭᱟᱜ ᱢᱚᱬᱮᱭᱟᱜ ᱦᱟᱹᱴᱤᱧ᱾ गलाती 5 का। ᱚᱱᱟ ᱨᱮᱭᱟᱜ 22 ᱟᱨ 23, ᱚᱱᱟ ᱠᱷᱚᱱ ᱵᱚᱱ ᱮᱦᱚᱵᱟ᱾ 22 ᱠᱟᱹᱞᱤ, 23 ᱠᱟᱹᱞᱤ, 22, 23, 5 ᱨᱮᱭᱟᱜ 22, 23᱾ गलाती का 5 का 22 और 23 को निकालेंगे। ᱱᱚᱰᱮ ᱥᱟᱱᱛᱟᱲᱤ ᱛᱮᱧ ᱯᱟᱲᱦᱟᱣ ᱟᱸᱡᱚᱢ ᱵᱚᱱ ᱠᱟᱱᱟ, ᱯᱨᱚᱵᱷᱩ ᱡᱤᱥᱩ ᱢᱟᱥᱤ ᱧᱩᱛᱩᱢ ᱛᱮ ᱱᱚᱝᱠᱟ ᱚᱞ ᱠᱟᱱᱟ, ᱜᱟᱞᱟᱛᱤ 5ᱭᱟᱜ ᱦᱟᱹᱴᱤᱧ, 22ᱟᱜ ᱠᱟᱹᱞᱤ ᱟᱨ 23ᱟᱜ ᱠᱟᱹᱞᱤ᱾ ᱢᱮᱱᱠᱷᱟᱱ ᱡᱤᱣᱤ ᱨᱮᱭᱟᱜ ᱡᱚ ᱫᱚ ᱫᱩᱞᱟᱹᱲ, ᱨᱟᱹᱥᱠᱟᱹ, ᱥᱩᱞᱩᱠ, ᱥᱚᱵᱚᱨᱤ, ᱥᱩᱥᱴᱚᱵ, ᱵᱷᱟᱹᱞᱟᱹᱭ, ᱯᱟᱹᱛᱭᱟᱹᱨ, ᱢᱟᱹᱦᱤᱨ ᱥᱟᱢᱵᱲᱟᱣ, ᱱᱚᱝᱠᱟᱱᱟᱜ ᱠᱚ ᱵᱤᱨᱩᱫᱽ ᱨᱮ ᱟᱹᱱ ᱫᱚ ᱵᱟᱹᱱᱩᱜ ᱟᱱᱟ᱾ ᱟᱢᱮᱱ᱾ पर आत्मा का फल खान प्रेम, आनंद, शांति, धीरज, कृपा, भलाई, विश्वास, नम्रता और संयम है। ऐसे कामों के विरुद्ध में कोई भी व्यवस्था नहीं। ᱦᱟᱞᱮᱞᱩᱭᱟ᱾ ᱦᱟᱞᱮᱞᱩᱭᱟ᱾ ᱛᱮᱦᱮᱧ ᱱᱚᱰᱮ ᱚᱠᱟᱴᱟᱜ ᱵᱚᱱ ᱧᱮᱞᱮᱫ ᱠᱟᱱ ᱡᱤᱣᱤ ᱨᱮᱭᱟᱜ ᱡᱚ ᱵᱤᱥᱚᱭ ᱛᱮ, ᱥᱮ ᱵᱟᱝ? यहाँ हम जो आज देख पा रहे हैं आत्मा का फल के विषय में। ᱟᱫᱚ ᱛᱤᱱᱟᱹᱜ ᱦᱚᱲ ᱟᱵᱚ ᱵᱚᱱ ᱵᱟᱰᱟᱭᱟ ᱡᱮ ᱱᱚᱣᱟ ᱠᱚ ᱡᱤᱣᱤ ᱨᱮᱭᱟᱜ ᱡᱚ ᱟᱵᱚ ᱠᱚᱴᱷᱮᱱ ᱢᱮᱱᱟᱜᱼᱟ ᱢᱮᱱᱛᱮ? कितने लोग आज हम लोग जानते हैं कि ये आत्मा का फल हमारे पास है? ᱮᱱᱛᱮ ᱱᱚᱣᱟ ᱠᱟᱛᱷᱟ ᱟᱵᱚ ᱵᱟᱰᱟᱭ ᱡᱟᱹᱨᱩᱲ ᱛᱟᱵᱚᱱᱟ᱾ क्योंकि इस बात को हमें जानना जरूरी है। ᱟᱵᱚ ᱱᱚᱣᱟ ᱠᱟᱛᱷᱟ ᱱᱚᱣᱟ ᱠᱟᱨᱚᱱ ᱛᱮᱜᱮ ᱵᱟᱰᱟᱭ ᱨᱮᱭᱟᱜ ᱡᱟᱹᱨᱩᱲ ᱢᱮᱱᱟᱜ ᱛᱟᱵᱚᱱᱟ, ᱮᱱᱛᱮ ᱵᱟᱧᱪᱟᱣ ᱵᱚᱱ ᱧᱟᱢ ᱟᱠᱟᱫᱟ᱾ ᱦᱟᱞᱮᱞᱩᱭᱟ᱾ हालेलुया। हमें इस बात का जानना जरूरी है क्योंकि हम बच चुके हैं। ᱟᱨ ᱛᱤᱱᱟᱹᱜ ᱵᱟᱧᱪᱟᱣ ᱵᱚᱱ ᱧᱟᱢ ᱟᱠᱟᱫ, और जितने हम बचे हुए हैं, ᱱᱚᱣᱟ ᱠᱚ ᱟᱵᱚ ᱞᱟᱹᱜᱤᱫ ᱢᱤᱫᱴᱮᱱ ᱵᱷᱚᱨ ᱠᱟᱱᱟ, ᱢᱤᱫᱴᱮᱱ ᱜᱚᱜ ᱠᱟᱛᱷᱟ ᱠᱟᱱᱟ᱾ ये हमारे लिए एक प्रतिज्ञा रूप का बातें हैं। ᱛᱚ ᱛᱮᱦᱮᱧ ᱱᱚᱣᱟ ᱫᱚ ᱟᱵᱚ ᱞᱟᱹᱜᱤᱫ ᱵᱚᱱ ᱢᱮᱱ ᱠᱮᱭᱟ ᱢᱤᱫᱴᱮᱱ ᱪᱮᱠᱞᱤᱥᱴ ᱦᱚᱸ ᱠᱟᱱᱟ ᱟᱵᱚᱣᱟᱜ ᱟᱛᱢᱤᱠ ᱡᱤᱭᱚᱱ ᱞᱟᱹᱜᱤᱫ ᱛᱮ᱾ ये हमारे जीवन के लिए एक चेकलिस्ट की तरह भी है। ᱡᱮ ᱱᱚᱣᱟ ᱚᱠᱟ ᱠᱚ ᱚᱞ ᱢᱮᱱᱟᱜᱼᱟ, ᱫᱩᱞᱟᱹᱲ ᱚᱞ ᱢᱮᱱᱟᱜᱼᱟ, ᱛᱮᱦᱮᱧ ᱥᱟᱹᱨᱤᱜᱮ ᱟᱵᱚ ᱴᱷᱮᱱ ᱚᱱᱟ ᱫᱩᱞᱟᱹᱲ ᱵᱚᱱ ᱧᱟᱢ ᱟᱠᱟᱫ, ᱚᱱᱟ ᱫᱩᱞᱟᱹᱲ ᱟᱵᱚ ᱴᱷᱮᱱ ᱢᱮᱱᱟᱜᱼᱟ ᱥᱮ ᱵᱟᱹᱱᱩᱜᱼᱟ, ᱟᱨ ᱮᱴᱟᱜ ᱠᱚᱵᱚᱱ ᱮᱢ ᱫᱟᱲᱮᱭᱟᱠᱚ ᱠᱟᱱᱟ ᱥᱮ ᱵᱟᱝ? हम आज के दिन में ये जांच कर सकते हैं कि जो प्रेम के विषय में यहाँ लिखा गया है, वो प्रेम हमारे पास है कि नहीं और दूसरों को बांट पा रहे हैं कि नहीं। ᱟᱵᱚ ᱴᱷᱮᱱ ᱚᱠᱟᱴᱟᱜ ᱨᱟᱹᱥᱠᱟᱹᱭ ᱢᱮᱱᱮᱫ ᱠᱟᱱ ᱥᱩᱞᱩᱠ, ᱥᱚᱵᱚᱨᱤ, ᱥᱩᱥᱴᱚ, ᱵᱷᱟᱹᱞᱟᱹᱭ, ᱯᱟᱹᱛᱭᱟᱹᱨ, ᱢᱟᱹᱦᱤᱨ, ᱥᱟᱢᱵᱲᱟᱣ, ᱱᱚᱝᱠᱟᱱᱟᱜ ᱚᱠᱟ ᱠᱚ ᱵᱤᱥᱚᱭ ᱛᱮᱦᱮᱧ ᱱᱚᱰᱮ ᱨᱚᱲᱮᱫ ᱠᱟᱱ, ᱚᱱᱟ ᱠᱚ ᱟᱵᱚ ᱴᱷᱮᱱ ᱢᱮᱱᱟᱜᱼᱟ ᱟᱨ ᱛᱮᱦᱮᱧ ᱟᱵᱚ ᱴᱷᱮᱱ ᱵᱚᱱ ᱧᱟᱢ ᱟᱠᱟᱫᱟ ᱥᱮ ᱵᱟᱝ, ᱟᱨ ᱛᱮᱦᱮᱧ ᱚᱱᱟ ᱠᱚ ᱮᱴᱟᱜ ᱠᱚ ᱥᱟᱶᱛᱮ ᱵᱚᱱ ᱦᱟᱹᱴᱤᱧ ᱫᱟᱲᱮᱭᱟᱜ ᱠᱟᱱᱟ ᱥᱮ ᱵᱟᱝ, ᱥᱮ ᱵᱚᱱ ᱮᱢ ᱫᱟᱲᱮᱭᱟᱠᱚ ᱠᱟᱱᱟ ᱥᱮ ᱵᱟᱝ? और हम यहाँ जो देख पा रहे हैं, आनंद, शांति, धीरज, कृपा, भलाई, विश्वास, नम्रता और संयम, ये सब हमारे पास है कि नहीं और हम दूसरों को बांट पा रहे हैं कि नहीं, वो जानना जरूरी है। ᱛᱚ ᱱᱚᱣᱟ ᱠᱚ ᱢᱩᱫᱽ ᱠᱷᱚᱱ ᱢᱤᱫᱴᱮᱱ ᱢᱮᱱᱟᱜ ᱠᱷᱟᱱ ᱥᱟᱨᱮᱭᱟᱜ ᱠᱚᱦᱚᱸ ᱧᱟᱢ ᱡᱟᱹᱨᱩᱲᱟ᱾ ᱦᱟᱞᱮᱞᱩᱭᱟ᱾ हालेलुया। अगर इसमें से अगर हमारे पास एक हो तो हमें दूसरा भी लेना है। ᱛᱚ ᱱᱚᱣᱟ ᱠᱚ ᱡᱮᱢᱚᱱ ᱟᱵᱚᱣᱟᱜ ᱡᱤᱭᱚᱱ ᱨᱮᱵᱚᱱ ᱯᱟᱥᱱᱟᱣ ᱢᱟ, ᱱᱚᱣᱟ ᱫᱚ ᱟᱵᱚ ᱞᱟᱹᱜᱤᱫ ᱢᱤᱫᱴᱮᱱ ᱟᱹᱨᱥᱤ ᱵᱟᱨᱟᱠ ᱠᱟᱱᱟ, ᱥᱮ ᱵᱟᱝ? ᱢᱤᱫᱴᱮᱱ ᱟᱹᱨᱥᱤ ᱵᱟᱨᱟᱠ, ᱚᱸᱰᱮ ᱵᱚᱱ ᱧᱮᱞ ᱧᱟᱢ ᱠᱟᱱᱟ ᱚᱠᱟᱴᱟᱜ ᱴᱷᱤᱠ ᱠᱟᱱᱟ, ᱚᱠᱟᱴᱟᱜ ᱵᱟᱝ ᱴᱷᱤᱠ ᱠᱟᱱᱟ, ᱥᱮ ᱵᱟᱝ? ᱛᱚ ᱚᱱᱟ ᱧᱮᱞ ᱠᱟᱛᱮ ᱜᱮ ᱡᱮᱢᱚᱱ ᱱᱚᱣᱟ ᱫᱩᱞᱟᱹᱲ ᱜᱮ ᱟᱵᱚ ᱴᱷᱮᱱ ᱢᱮᱱᱟᱜ ᱠᱷᱟᱱ, ᱨᱟᱹᱥᱠᱟᱹ ᱢᱮᱱᱟᱜ ᱠᱷᱟᱱ, ᱥᱟᱹᱨᱤᱭᱟᱜ ᱥᱚᱵᱚᱨᱤ ᱥᱩᱥᱴᱷᱚ ᱵᱷᱟᱹᱞᱟᱹᱭ ᱯᱟᱹᱛᱭᱟᱹᱨ ᱢᱟᱹᱦᱤᱨ ᱥᱟᱢᱵᱲᱟᱣ, ᱱᱚᱣᱟ ᱠᱚ ᱵᱤᱥᱚᱭ ᱠᱚ ᱢᱮᱱᱟᱜᱼᱟ ᱥᱮ ᱵᱟᱹᱱᱩᱜᱼᱟ? ये हम आज के रूप में एक आईने की तरह हम देख सकते हैं कि हमारे पास ये आत्मा का फल है कि नहीं। ᱟᱨ ᱛᱮᱦᱮᱧ ᱥᱟᱹᱨᱤᱜᱮ ᱚᱱᱟ ᱠᱟᱨᱚᱱ ᱛᱮᱜᱮ ᱢᱮᱱ ᱠᱮᱭᱟ, ᱱᱚᱣᱟ ᱠᱚ ᱢᱤᱢᱤᱫ ᱜᱚᱴᱮᱱ ᱟᱹᱰᱤ ᱢᱟᱨᱟᱝ ᱢᱟᱨᱟᱝ ᱵᱤᱥᱚᱭ ᱠᱟᱱᱟ᱾ ᱱᱚᱣᱟ ᱚᱠᱟᱴᱟᱜ ᱵᱚᱱ ᱧᱮᱞᱮᱫ ᱠᱟᱱ ᱱᱚᱰᱮ ᱮᱦᱚᱵ ᱠᱟᱱ ᱡᱮ ᱡᱤᱣᱤ ᱨᱮᱭᱟᱜ ᱡᱚ ᱫᱩᱞᱟᱹᱲ, ᱫᱩᱞᱟᱹᱲ ᱨᱮᱭᱟᱜ ᱢᱤᱫᱴᱮᱱ ᱪᱤᱪᱤᱨᱟ ᱟᱹᱰᱤ ᱢᱚᱡᱽ ᱢᱮᱱᱟᱜᱼᱟ, ᱟᱹᱰᱤ ᱟᱭᱢᱟ ᱠᱟᱛᱷᱟ ᱟᱵᱚ, ᱢᱟᱱᱮ ᱱᱚᱣᱟ ᱥᱚᱥᱛᱚᱨ ᱠᱟᱛᱷᱟ ᱟᱵᱚᱭ ᱪᱮᱫ ᱵᱚᱱ ᱠᱟᱱᱟ᱾ ᱴᱷᱤᱠ ᱚᱱᱠᱟ ᱜᱮ ᱨᱟᱹᱥᱠᱟᱹ ᱦᱚᱸ ᱟᱨ ᱥᱟᱹᱨᱤᱭᱟᱜ ᱛᱤᱱᱟᱹᱜ ᱚᱞ ᱠᱟᱱ ᱥᱟᱱᱟᱢ ᱠᱚ ᱨᱮᱭᱟᱜ ᱢᱤᱢᱤᱫ ᱜᱚᱴᱮᱱ ᱵᱤᱥᱚᱭ ᱨᱮᱭᱟᱜ ᱢᱚᱡᱽ ᱢᱤᱫᱴᱮᱱ ᱥᱤᱠᱷᱱᱟᱹᱛ ᱢᱮᱱᱟᱜᱼᱟ᱾ ᱟᱨ ᱚᱱᱟ ᱞᱟᱹᱜᱤᱫ ᱫᱚ ᱦᱚᱭᱛᱳ ᱠᱚᱭᱮᱠ ᱫᱤᱱ ᱟᱵᱚ ᱴᱤᱪᱤᱝ ᱡᱟᱹᱨᱩᱲ ᱵᱚᱱᱟ᱾ ये सब विषय जो हम आत्मा का फल में हम देख पा रहे हैं, प्रेम, आनंद, शांति, ये सब बहुत ही बड़ा एक टॉपिक के रूप में हम पा सकते हैं। इनके जो टीचिंग जो है, शिक्षा जो है, बहुत दिनों तक भी चल सकता है। बहुत बड़ा विषय है ये छोटा छोटा चीज जो हम देख पा रहे हैं। ᱟᱫᱚ ᱛᱤᱦᱤᱧ ᱱᱚᱣᱟ ᱠᱚ ᱢᱩᱫᱽ ᱨᱮ ᱢᱤᱫᱴᱮᱱ ᱴᱚᱯᱤᱠ ᱛᱤᱦᱤᱧ ᱢᱤᱫ ᱜᱷᱟᱹᱲᱤᱡ ᱵᱟᱪᱷᱟᱣ ᱠᱟᱜ ᱛᱟᱵᱚᱱᱟ, ᱟᱹᱛ ᱤᱧ ᱧᱟᱢ ᱠᱮᱫ ᱥᱮᱫ ᱞᱮᱠᱟᱛᱮ᱾ ᱮᱱᱛᱮᱫ ᱤᱧ ᱢᱮᱱ ᱠᱮᱭᱟ, ᱱᱚᱣᱟ ᱚᱠᱟᱴᱟᱜ ᱟᱹᱛ ᱤᱧ ᱧᱟᱢ ᱠᱮᱫ, ᱱᱚᱣᱟ ᱫᱚ ᱢᱤᱫᱴᱮᱱ ᱵᱚᱨᱫᱟᱱ ᱢᱮᱱᱛᱮᱧ ᱢᱮᱛᱟᱣᱟᱜ ᱠᱟᱱᱟ, ᱤᱧ ᱞᱟᱹᱜᱤᱫ, ᱤᱧᱟᱹᱜ ᱜᱷᱟᱨᱚᱸᱡᱽ ᱞᱟᱹᱜᱤᱫ, ᱟᱵᱚ ᱥᱟᱱᱟᱢ ᱠᱚ ᱞᱟᱹᱜᱤᱫ ᱛᱮ᱾ ये आत्मा का फल के विषय में जितने सारे फल हैं, तो उनमें से मैं एक को लेना चाहूंगा, ताकि आप लोग के साथ ये को बांट सकूं। ᱟᱨ ᱱᱚᱣᱟ ᱫᱚ ᱱᱚᱣᱟ ᱠᱟᱱ ᱜᱮᱭᱟ ᱡᱮ ᱫᱷᱟᱹᱨᱛᱤ ᱨᱮ ᱥᱟᱹᱨᱤᱜᱮ ᱟᱹᱰᱤ ᱟᱭᱢᱟ ᱦᱚᱲ ᱱᱚᱣᱟ ᱨᱮᱭᱟᱜ ᱚᱵᱷᱟᱵ ᱛᱮ ᱛᱮᱦᱮᱧ ᱠᱚ ᱵᱷᱩᱜᱟᱹᱜ ᱠᱟᱱᱟ᱾ ᱫᱷᱟᱹᱨᱛᱤ ᱨᱮ ᱟᱹᱰᱤ ᱟᱭᱢᱟ ᱞᱮᱠᱟᱱ ᱦᱚᱲ ᱱᱚᱣᱟ ᱨᱮᱭᱟᱜ ᱵᱤᱥᱚᱭ ᱛᱮ ᱛᱮᱦᱮᱧ ᱠᱚ ᱥᱮᱸᱫᱽᱨᱟ ᱵᱟᱲᱟᱭᱮᱫ ᱠᱟᱱᱟ ᱡᱮ ᱚᱠᱟᱨᱮᱧ ᱧᱟᱢᱟ ᱢᱮᱱᱛᱮ᱾ यही विषय को लेकर दुनिया के लोग चिंतित हैं, क्योंकि ये सब विषय उनको यहाँ धरती में नहीं मिल रहा है और वो लोग सोचते होंगे कि कहाँ मिल सकता है ये सब। ᱟᱨ ᱛᱮᱦᱮᱧ ᱥᱟᱹᱨᱤᱜᱮ ᱤᱥᱚᱨ ᱨᱮᱱ ᱜᱤᱫᱽᱨᱟᱹ ᱠᱚ ᱟᱵᱚ ᱠᱚ ᱛᱤᱱᱟᱹᱜ ᱢᱮᱱᱟᱜ ᱵᱚᱱ, ᱟᱵᱚ ᱠᱚ ᱛᱟᱭᱱᱚᱢ ᱨᱮᱦᱚᱸ ᱛᱮᱦᱮᱧ ᱥᱚᱥᱛᱚᱨ ᱠᱟᱛᱷᱟᱭ ᱞᱟᱹᱭ ᱟᱵᱚᱱ ᱠᱟᱱᱟ ᱡᱮ ᱥᱚᱭᱛᱟᱱ ᱫᱚ ᱦᱟᱹᱰᱨᱟᱹᱜ ᱠᱟᱱ ᱫᱷᱟᱹᱪᱨᱤ ᱠᱩᱞ ᱞᱮᱠᱟ ᱟᱨ ᱫᱷᱟᱣᱲᱟ ᱫᱷᱟᱹᱣᱲᱤ ᱵᱟᱲᱟᱭ ᱠᱟᱱᱟᱭ, ᱥᱮ ᱵᱟᱝ? ᱛᱚ ᱱᱚᱜᱼᱚ ᱱᱚᱣᱟ ᱠᱚ ᱵᱤᱥᱚᱭ ᱛᱮᱦᱮᱧ ᱟᱵᱚ ᱛᱟᱭᱱᱚᱢ ᱨᱮ ᱡᱮ ᱫᱷᱟᱣᱲᱟ ᱫᱷᱟᱹᱣᱲᱤ ᱵᱟᱲᱟᱭ ᱠᱟᱱ, ᱛᱮᱦᱮᱧ ᱱᱚᱣᱟ ᱠᱚ ᱚᱠᱟ ᱠᱚ ᱟᱵᱚᱣᱟᱜ ᱡᱚ ᱠᱚ ᱢᱮᱱᱟᱜ, ᱟᱵᱚᱴᱟᱜ ᱚᱠᱟ ᱴᱷᱮᱱ ᱯᱷᱚᱞ ᱠᱚᱵᱚᱱ ᱧᱟᱢ ᱟᱠᱟᱫ, ᱱᱚᱣᱟ ᱠᱚ ᱯᱷᱚᱞ ᱫᱟᱱ ᱠᱚᱵᱚᱱ ᱧᱟᱢ ᱟᱠᱟᱫ, ᱪᱮᱫ ᱞᱟᱹᱜᱤᱫ ᱫᱷᱟᱣᱲᱟ ᱫᱷᱟᱹᱣᱲᱤ ᱵᱟᱲᱟᱭ ᱠᱟᱱᱟ? ᱚᱱᱟ ᱟᱵᱚ ᱵᱚᱱ ᱠᱩᱢᱵᱽᱲᱩᱭ ᱞᱟᱹᱜᱤᱫ, ᱥᱮ ᱵᱟᱝ? हम आज के दिन में जो हम देखते हैं, हम परमेश्वर के जन लोग या परमेश्वर के बेटे बेटियां जितने हैं, उनके पास ये आत्मा का फल रहता है। और हम जान सकते हैं कि जो शैतान जो है एक भूखे शेर जैसा हमारे पीछे पड़ा हुआ है। क्यों पड़ा हुआ है? ये सब छीनने के लिए। ᱟᱫᱚ ᱥᱚᱭᱛᱟᱱ ᱩᱱᱤ ᱦᱟᱺᱰᱨᱟᱹᱜ ᱠᱟᱱ ᱫᱷᱟᱹᱪᱨᱤ ᱠᱩ ᱞᱮᱠᱟᱱ ᱜᱮᱭᱟᱭ᱾ क्या वो सच में वो दहाड़ने वाला शेर है? ᱵᱟᱝ ᱠᱟᱱᱟᱭ, ᱥᱮ ᱵᱟᱝ? नहीं है। ᱪᱮᱫᱟᱜ ᱡᱮ ᱚᱸᱰᱮ ᱥᱚᱥᱛᱚᱨ ᱠᱟᱛᱷᱟᱭ ᱞᱟᱹᱭ ᱟᱵᱚᱱ ᱠᱟᱱᱟ, ᱦᱟᱺᱰᱨᱟᱹᱜ ᱠᱟᱱ ᱫᱷᱟᱹᱪᱨᱤ ᱠᱩ ᱞᱮᱠᱟ, ᱢᱟᱱᱮ ᱠᱟᱱᱟᱭ ᱫᱚ ᱵᱟᱭ ᱢᱮᱱᱮᱫ ᱠᱟᱱᱟ, ᱞᱮᱠᱟ, ᱥᱮ ᱵᱟᱝ? क्योंकि बाइबल बताती है कि वो दहाड़ने वाला शेर जैसा है, शेर नहीं है। ᱥᱮᱨ ᱱᱟᱦᱤ᱾ ᱛᱚ ᱛᱤᱦᱤᱧ ᱩᱱᱤ ᱫᱚ ᱦᱟᱺᱰᱨᱟᱹᱜ ᱠᱟᱱ ᱫᱷᱟᱹᱪᱨᱤ ᱠᱩ ᱫᱚᱭ ᱵᱟᱝ ᱠᱟᱱᱟ, ᱢᱮᱱᱠᱷᱟᱱ ᱩᱱᱤ ᱞᱮᱠᱟ, ᱩᱱᱤᱭᱟᱜ ᱨᱩᱯ ᱞᱮᱠᱟ ᱩᱱᱤ ᱫᱚ ᱦᱤᱡᱩᱜ ᱮ ᱠᱩᱨᱩᱢᱩᱴᱩᱭᱟ ᱟᱨ ᱟᱵᱚ ᱵᱚᱛᱚᱨ ᱦᱚᱪᱚ ᱵᱚᱱᱮ ᱢᱮᱱᱟ᱾ वो दहाड़ने वाला शेर नहीं है, लेकिन दहाड़ने वाला शेर जैसा हमारे पास आते हैं ताकि हमें डरा सके। ᱢᱮᱱᱠᱷᱟᱱ ᱟᱵᱚ ᱫᱚ ᱡᱚᱛᱚᱣᱟᱜ ᱨᱮ ᱡᱤᱛᱟᱹᱣ ᱵᱚᱱ ᱧᱟᱢ ᱪᱩᱠᱟᱹᱣ ᱠᱟᱜᱼᱟ᱾ ᱦᱟᱞᱮᱞᱩᱭᱟ᱾ सभी प्रकार की जीत हमें मिल चुका है। ᱟᱵᱚᱨᱮᱱ ᱯᱨᱚᱵᱷᱩ ᱡᱤᱥᱩ ᱢᱟᱹᱥᱤ ᱡᱚᱛᱚᱣᱟᱜ ᱪᱮᱛᱟᱱ ᱨᱮ ᱡᱤᱛᱟᱹᱣᱮ ᱧᱟᱢ ᱪᱩᱠᱟᱹᱣ ᱠᱟᱜᱼᱟ᱾ हालेलुया। हमारे प्रभु यीशु मसीह को सारे चीजों के ऊपर में जीत मिल चुका है। ᱟᱨ ᱚᱱᱟ ᱛᱮᱜᱮ ᱥᱚᱥᱛᱚᱨ ᱠᱟᱛᱷᱟᱭ ᱞᱟᱹᱭ ᱵᱚᱱ ᱠᱟᱱᱟ, ᱛᱤᱸᱜᱩ ᱫᱟᱨᱟᱢᱮ ᱯᱮ, ᱥᱚᱭᱛᱟᱱᱮ ᱫᱟᱹᱲᱟ᱾ ᱦᱟᱞᱮᱞᱩᱭᱟ᱾ हालेलुया। इसलिए बाइबल बताती है कि शैतान के सम्मुख में आ जाओ, उनसे भिड़ जाओ, वो भाग जाएगा। ᱦᱟᱞᱮᱞᱩᱭᱟ᱾ ᱦᱟᱞᱮᱞᱩᱭᱟ᱾ ᱟᱨ ᱛᱤᱦᱤᱧ ᱥᱟᱹᱨᱤᱜᱮ ᱟᱹᱞᱤᱧᱟᱜ ᱜᱷᱟᱨᱚᱸᱡᱽ ᱨᱮᱭᱟᱜ ᱢᱤᱫ ᱵᱟᱨ ᱜᱚᱦᱟ ᱤᱧ ᱜᱮ ᱞᱟᱹᱭ ᱥᱟᱱᱟᱭᱮᱫᱤᱧ ᱠᱟᱱᱟ ᱡᱮ ᱩᱱᱤ ᱦᱟᱺᱰᱨᱟᱹᱜ ᱠᱟᱱ ᱫᱷᱟᱹᱪᱨᱤ ᱠᱩ ᱞᱮᱠᱟᱜᱮ ᱵᱚᱞᱮ ᱟᱞᱮᱭᱟᱜ ᱜᱷᱟᱨᱚᱸᱡᱽ ᱨᱮᱦᱚᱸ, ᱤᱧ ᱚᱱᱟ ᱛᱮᱜᱤᱧ ᱢᱮᱱᱟ ᱵᱚᱞᱮ ᱛᱤᱦᱤᱧ ᱫᱚ ᱡᱚᱛᱚ ᱦᱚᱲᱟᱜ ᱜᱷᱟᱨᱚᱸᱡᱽ ᱨᱮᱜᱮ ᱩᱱᱤ ᱫᱚᱭ ᱠᱩᱨᱩᱢᱩᱴᱩᱭᱟ, ᱥᱮ ᱵᱟᱝ? ᱛᱤᱱᱟᱹᱜ ᱤᱥᱥᱚᱨ ᱨᱮᱵᱚᱱ ᱥᱩᱨᱩᱜ ᱠᱟᱱ, ᱡᱚᱛᱚ ᱦᱚᱲᱟᱜ ᱜᱷᱟᱨᱚᱸᱡᱽ ᱨᱮᱜᱮ ᱠᱩᱨᱩᱢᱩᱴᱩᱭᱟ᱾ ᱟᱹᱞᱤᱧᱟᱜ ᱜᱷᱟᱨᱚᱸᱡᱽ ᱨᱮᱦᱚᱸ ᱚᱱᱠᱟ ᱥᱚᱭᱛᱟᱱᱮ ᱠᱩᱨᱩᱢᱩᱴᱩᱭᱮᱫ ᱠᱟᱱᱟ, ᱟᱞᱮᱭᱟᱜ ᱜᱷᱟᱨᱚᱸᱡᱽ ᱨᱮᱦᱚᱸ᱾ हालेलुया। आज के दिन में मैं बताना चाहता हूँ कि हमारे जो परिवार है, परिवार में भी शैतान ने कोशिश किया, उस दहाड़ने वाला शेर जैसा डराने का कोशिश किया। तो ᱦᱟᱱᱟ ᱱᱚᱣᱟ ᱨᱳᱜᱽ ᱠᱚ, ᱦᱟᱱᱟ ᱱᱚᱣᱟ ᱨᱩᱣᱟᱹ ᱦᱟᱹᱥᱩ ᱠᱚ ᱟᱹᱜᱩ ᱠᱟᱛᱮ, तरह तरह की बीमारियों को लाके, ᱟᱨ ᱛᱮᱦᱮᱧ ᱵᱤᱥᱮᱥ ᱠᱟᱭᱛᱮ ᱟᱞᱮ ᱞᱮ ᱪᱟᱞᱟᱣ ᱞᱮᱱᱟ ᱴᱨᱤᱴᱢᱮᱱᱴ ᱥᱟᱣᱩᱛᱷ ᱤᱱᱰᱤᱭᱟ ᱛᱮ, ᱵᱷᱮᱞᱳᱨ ᱛᱮᱞᱮ ᱪᱟᱞᱟᱣ ᱞᱮᱱᱟ᱾ ᱚᱸᱰᱮ ᱪᱟᱞᱟᱣ ᱠᱟᱛᱮ ᱴᱨᱤᱴᱢᱮᱱᱴ ᱦᱚᱸ ᱢᱚᱡᱽ ᱮᱱᱟ, ᱢᱤᱫ ᱜᱷᱟᱹᱲᱤᱡ ᱛᱮ ᱡᱩᱛ ᱮᱱᱟ᱾ ᱟᱨ ᱤᱥᱚᱨᱟᱜ ᱢᱟᱱᱮ ᱱᱚᱣᱟ ᱨᱮ ᱵᱚᱨᱫᱟᱱ ᱛᱟᱦᱮᱸ ᱠᱟᱱᱟ᱾ ᱟᱵᱚᱨᱮᱱ ᱤᱥᱚᱨ ᱨᱮᱱ ᱜᱩᱛᱤ ᱡᱟᱣᱜᱮ ᱯᱨᱮᱭᱟᱨ ᱨᱮ ᱱᱚᱰᱮ ᱫᱤᱥᱟᱹᱭᱮᱫ ᱞᱮ ᱠᱟᱱ ᱛᱟᱦᱮᱸ ᱠᱟᱱᱟ᱾ हम गए थे ट्रीटमेंट के लिए वेलोर में, तो